ᱚᱥᱳᱠ ᱴᱩᱰᱩ ᱢᱤᱫᱴᱮᱱ ᱚᱱᱠᱟᱱᱟᱜ ᱧᱩᱛᱩᱢ ᱠᱟᱱᱟ, ᱡᱟᱦᱟᱸᱭ ᱜᱮ ᱥᱟᱱᱛᱷᱟᱞᱤ ᱥᱮᱨᱮᱧ ᱟᱨ ᱥᱟᱱᱛᱷᱟᱞᱤ ᱵᱷᱤᱰᱤᱭᱳ ᱠᱚ ᱠᱩᱥᱤᱭᱟᱜ ᱛᱟᱦᱮᱱᱟ, ᱚᱱᱠᱟ ᱦᱩᱭ ᱵᱟᱝ ᱫᱟᱲᱮᱭᱟᱜᱼᱟ ᱠᱤ ᱚᱥᱳᱠ ᱴᱩᱰᱩ ᱧᱩᱛᱩᱢ ᱵᱟᱠᱚ ᱟᱸᱡᱚᱢ ᱠᱟᱛᱮ ᱠᱟ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱚᱥᱳᱠ ᱴᱩᱰᱩ ᱟᱹᱰᱤ ᱠᱚᱢ ᱥᱚᱢᱚᱭ ᱨᱮ ᱪᱤᱠᱟ ᱛᱤᱱᱟᱹᱜ ᱴᱨᱮᱱᱰ ᱨᱮ ᱦᱮᱡ ᱮᱱᱟᱭ᱾ ᱛᱚ ᱫᱮᱞᱟ ᱱᱚᱣᱟ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱦᱟᱹᱵᱤᱡ ᱯᱮ ᱛᱟᱦᱮᱱᱟ, ᱛᱟᱵ ᱜᱮ ᱥᱟᱱᱟᱢ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱚᱥᱳᱠ ᱴᱩᱰᱩ ᱫᱚ ᱢᱤᱫᱴᱮᱱ ᱥᱤᱝᱜᱟᱨ ᱦᱚᱸ ᱠᱟᱱᱟᱭ, ᱞᱤᱨᱤᱥᱤᱥᱴ ᱦᱚᱸ ᱠᱟᱱᱟᱭ ᱟᱨ ᱮᱠᱴᱟᱨ ᱦᱚᱸ ᱠᱟᱱᱟᱭ᱾ ᱞᱤᱨᱤᱥᱤᱥᱴ ᱢᱟᱱᱮ ᱫᱚ ᱦᱩᱭᱩᱜ ᱠᱟᱱᱟ ᱡᱟᱦᱟᱸᱭ ᱥᱮᱨᱮᱧ ᱠᱚ ᱚᱞ ᱛᱟᱦᱮᱱᱟ, ᱟᱨ ᱥᱤᱝᱜᱟᱨ ᱢᱟᱱᱮ ᱫᱚ ᱡᱟᱦᱟᱸᱭ ᱠᱚ ᱥᱮᱨᱮᱧ ᱛᱟᱦᱮᱱᱟ, ᱟᱨ ᱮᱠᱴᱟᱨ ᱢᱟᱱᱮ ᱢᱟᱯᱮ ᱵᱟᱲᱟᱭ ᱜᱮ, ᱡᱟᱦᱟᱸᱭ ᱠᱚ ᱧᱮᱞᱚᱜ ᱛᱟᱦᱮᱱᱟ ᱵᱷᱤᱰᱤᱭᱳ ᱨᱮ, ᱡᱟᱦᱟᱸᱭ ᱠᱚ ᱮᱠᱴᱤᱝ ᱛᱟᱦᱮᱱᱟ, ᱩᱱᱠᱩ ᱫᱚ ᱮᱠᱴᱟᱨ᱾ ᱛᱚ ᱚᱥᱳᱠ ᱴᱩᱰᱩ ᱴᱷᱮᱡ ᱫᱚ ᱡᱚᱛᱚ ᱱᱚᱣᱟ ᱜᱩᱱ ᱢᱮᱱᱟᱜᱼᱟ, ᱥᱮᱨᱮᱧ ᱨᱮᱱᱟᱜ ᱦᱚᱸ, ᱟᱨ ᱥᱮᱨᱮᱧ ᱚᱞ ᱨᱮᱱᱟᱜ ᱦᱚᱸ, ᱟᱨ ᱜᱟᱱᱟ ᱨᱮ ᱧᱮᱞᱚᱜ ᱭᱟᱱᱤ ᱵᱷᱤᱰᱤᱭᱳ ᱨᱮ ᱰᱟᱱᱥ ᱨᱮᱱᱟᱜ ᱦᱚᱸ᱾ ᱛᱚ ᱚᱥᱳᱠ ᱴᱩᱰᱩ ᱪᱤᱠᱟᱛᱮ ᱴᱨᱮᱱᱰᱤᱝ ᱨᱮ ᱦᱮᱡ ᱮᱱᱟ, ᱚᱱᱟ ᱨᱮᱱᱟᱜ ᱢᱮᱱ ᱠᱟᱨᱚᱱ ᱫᱚ ᱱᱚᱣᱟ ᱦᱩᱭ ᱫᱟᱲᱮᱭᱟᱜᱼᱟ, ᱪᱮᱫᱟᱜ ᱥᱮ ᱚᱥᱳᱠ ᱴᱩᱰᱩ ᱫᱚ ᱚᱱᱠᱟᱱᱟᱜ ᱜᱟᱱᱟᱭ ᱚᱞ ᱛᱟᱦᱮᱱᱟ, ᱡᱟᱦᱟᱸ ᱟᱵᱚᱨᱮᱱ ᱭᱩᱛᱷ, ᱟᱵᱚᱨᱮᱱ ᱭᱩᱣᱟ ᱯᱤᱲᱦᱤ, ᱟᱵᱚᱨᱮᱱ ᱡᱟᱦᱟᱸᱭ ᱡᱩᱣᱟᱹᱱ ᱠᱚᱲᱟ ᱠᱩᱲᱤ ᱢᱮᱱᱟᱜ ᱠᱚ, ᱩᱱᱠᱩ ᱠᱚ ᱠᱩᱥᱤᱭᱟᱜᱼᱟ, ᱡᱮᱞᱮᱠᱟᱱᱟᱜ ᱣᱟᱨᱰ ᱠᱚ ᱠᱩᱥᱤᱭᱟᱜᱼᱟ, ᱚᱱᱠᱟᱱᱟᱜ ᱜᱮ ᱩᱱᱤ ᱫᱚ ᱜᱟᱱᱟᱭ ᱚᱞ ᱛᱟᱦᱮᱱᱟ ᱟᱨ ᱚᱱᱟ ᱠᱚ ᱜᱟᱱᱟ ᱜᱮ ᱥᱮᱨᱮᱧ ᱛᱟᱦᱮᱱᱟ᱾ ᱟᱨ ᱟᱡ ᱜᱮ ᱚᱱᱟ ᱜᱟᱱᱟ ᱨᱮ ᱠᱤ ᱱᱟᱭᱟ ᱡᱟᱢᱟᱱᱟ ᱨᱮᱱᱟᱜ ᱡᱮᱞᱮᱠᱟ ᱦᱚᱲ ᱠᱚ ᱠᱩᱥᱤᱭᱟᱜᱼᱟ ᱦᱚᱨᱚᱜ ᱵᱟᱸᱫᱮ, ᱚᱱᱠᱟᱱᱟᱜ ᱦᱚᱨᱚᱜ ᱵᱟᱸᱫᱮ ᱠᱮ ᱥᱟᱛᱷ ᱵᱷᱤᱰᱤᱭᱳ ᱨᱮ ᱧᱮᱞᱚᱜ ᱛᱟᱦᱮᱱᱟ᱾ ᱛᱚ ᱚᱱᱟᱛᱮ ᱡᱟᱫᱟᱛᱟᱨ ᱱᱚᱣᱟ ᱟᱵᱚᱨᱮᱱ ᱭᱩᱣᱟ ᱯᱤᱲᱦᱤ ᱡᱟᱦᱟᱸᱭ ᱢᱮᱱᱟᱜ ᱠᱚ, ᱩᱱᱠᱩ ᱫᱚᱠᱚ ᱠᱩᱥᱤᱭᱟᱜ ᱛᱟᱦᱮᱱᱟ᱾ ᱟᱨ ᱱᱚᱣᱟ ᱛᱮᱜᱮ, ᱟᱨ ᱱᱚᱣᱟ ᱜᱮ ᱢᱮᱱ ᱠᱟᱨᱚᱱ ᱦᱩᱭ ᱫᱟᱲᱮᱭᱟᱜᱼᱟ, ᱡᱟᱦᱟᱸ ᱣᱟᱡᱟ ᱛᱮ ᱩᱱᱤ ᱠᱟᱯᱷᱤ ᱠᱚᱢ ᱥᱚᱢᱚᱭ ᱨᱮ ᱠᱟᱯᱷᱤ ᱡᱟᱫᱟ ᱥᱟᱵᱥᱠᱨᱟᱭᱵᱟᱨ, ᱠᱟᱯᱷᱤ ᱡᱟᱫᱟ ᱯᱷᱮᱱᱥ ᱯᱷᱚᱞᱳᱭᱤᱝ ᱮ ᱜᱮᱱ ᱪᱩᱠᱟᱹᱣ ᱟᱠᱟᱫ ᱠᱚᱣᱟ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱡᱮᱭᱥᱮ ᱠᱤ ᱯᱮ ᱵᱟᱲᱟᱭ ᱠᱮᱫᱟ ᱠᱤ ᱚᱥᱳᱠ ᱴᱩᱰᱩ ᱪᱮᱫ ᱞᱮᱠᱟᱛᱮ ᱥᱟᱵᱥᱠᱨᱟᱭᱵᱟᱨ ᱭᱟ ᱛᱚ ᱟᱡᱨᱮᱱ ᱯᱷᱮᱱᱥ ᱯᱷᱚᱞᱳᱭᱤᱝ ᱮ ᱜᱮᱱ ᱪᱩᱠᱟᱹᱣ ᱠᱮᱫ ᱠᱚᱣᱟ᱾ ᱟᱨ ᱱᱚᱣᱟ ᱫᱚ ᱥᱳᱥᱟᱞ ᱢᱤᱰᱤᱭᱟ ᱥᱩᱢᱩᱝ ᱫᱚ ᱵᱟᱝ, ᱚᱯᱷᱞᱟᱭᱤᱱ ᱨᱮᱦᱚᱸ ᱟᱜᱟᱨ ᱠᱟᱵᱷᱤ ᱡᱟᱛᱨᱟ ᱱᱩᱭᱟᱜ ᱦᱩᱭᱩᱜ ᱛᱟᱭᱟ, ᱟᱜᱟᱨ ᱡᱟᱦᱟᱸᱭ ᱠᱚ ᱵᱟᱲᱟᱭ ᱠᱮᱫᱟ ᱠᱤ ᱱᱚᱰᱮ ᱚᱥᱳᱠ ᱴᱩᱰᱩᱣᱟᱜ ᱡᱟᱛᱨᱟ ᱢᱮᱱᱟᱜᱼᱟ, ᱛᱚ ᱯᱷᱤᱨ ᱦᱟᱣᱩᱥᱯᱷᱩᱞ ᱫᱚ ᱵᱚᱦᱩᱛ ᱠᱟᱹᱴᱤᱡ ᱥᱟᱵᱫ ᱦᱩᱭᱩᱜᱼᱟ ᱩᱱᱤ ᱞᱟᱹᱜᱤᱫ ᱫᱚ᱾ ᱚᱸᱰᱮ ᱤᱱᱟᱹᱜ ᱜᱟᱱ ᱦᱚᱲ ᱠᱚ ᱯᱚᱦᱚᱸᱪᱟᱜ ᱛᱟᱦᱮᱱᱟ᱾ ᱟᱨ ᱡᱟᱫᱟ ᱮᱡᱽ ᱨᱤᱱᱤᱡ ᱦᱚᱲ ᱫᱚ ᱚᱥᱳᱠ ᱴᱩᱰᱩ ᱨᱮᱱ ᱯᱷᱮᱱᱥ ᱯᱷᱚᱞᱳᱭᱤᱝ ᱫᱚ ᱵᱟᱹᱱᱩᱜ ᱠᱚᱣᱟ᱾ ᱩᱱᱤ ᱨᱮᱱ ᱯᱷᱮᱱᱥ ᱯᱷᱚᱞᱳᱭᱤᱝ ᱫᱚ ᱢᱮᱱᱟᱜ ᱠᱚᱣᱟ ᱟᱵᱚ ᱞᱮᱠᱟᱱ ᱡᱟᱦᱟᱸᱭ ᱭᱩᱛᱷ, ᱟᱵᱚ ᱞᱮᱠᱟᱱ ᱭᱩᱛᱷ ᱜᱮ ᱢᱮᱱᱟᱜ ᱠᱚᱣᱟ᱾ ᱟᱨ ᱟᱵᱚ ᱞᱮᱠᱟᱱ ᱭᱩᱛᱷ ᱜᱮ ᱩᱱᱤᱭᱟᱜ ᱜᱟᱱᱟ ᱦᱚᱸᱠᱚ ᱠᱩᱥᱤᱭᱟᱜ ᱛᱟᱦᱮᱱᱟ᱾ ᱪᱮᱫᱟᱜ ᱥᱮ ᱱᱩᱭ ᱫᱚ ᱠᱳᱭ ᱵᱷᱤ ᱚᱱᱠᱟᱱᱟᱜ ᱜᱟᱱᱟ ᱵᱟᱭ ᱵᱟᱱᱟᱣ ᱛᱟᱦᱮᱱᱟ ᱡᱟᱦᱟᱸ ᱫᱚ ᱟᱵᱚᱨᱮᱱ ᱫᱟᱫᱟ ᱦᱟᱲᱟᱢ ᱛᱟᱠᱚ ᱠᱚ ᱠᱩᱥᱤᱭᱟᱜ ᱛᱟᱦᱮᱱᱟ ᱠᱤ ᱩᱱᱠᱩᱣᱟᱜ ᱡᱟᱢᱟᱱᱟ ᱨᱮᱱᱟᱜ ᱜᱟᱱᱟ ᱠᱟᱱᱟ, ᱛᱚ ᱚᱱᱠᱟᱱᱟᱜ ᱠᱳᱭ ᱵᱷᱤ ᱜᱟᱱᱟ ᱱᱩᱭᱟᱜ ᱫᱚ ᱵᱟᱹᱱᱩᱜ ᱛᱟᱭᱟ᱾ ᱟᱨ ᱱᱤᱛ ᱡᱟᱦᱟᱸ ᱜᱟᱱᱟᱭ ᱩᱰᱩᱠ ᱫᱟ, ᱱᱚᱣᱟ ᱜᱟᱱᱟ ᱫᱚ ᱵᱷᱳᱡᱽᱯᱩᱨᱤ ᱠᱷᱚᱱ ᱢᱤᱞᱛᱟ ᱡᱩᱞᱛᱟ, ᱡᱟᱦᱟᱸ ᱵᱷᱤᱰᱤᱭᱳ ᱵᱷᱳᱡᱽᱯᱩᱨᱤ ᱨᱮ ᱡᱮᱞᱮᱠᱟ ᱵᱟᱱᱟᱜ ᱠᱟᱱ ᱛᱟᱦᱮᱱᱟ ᱠᱤ ᱢᱤᱫᱴᱮᱡ ᱜᱮ ᱦᱳᱴᱮᱞ ᱢᱮᱱᱟᱜᱼᱟ, ᱢᱤᱫᱴᱮᱡ ᱜᱮ ᱠᱞᱟᱵᱽ ᱢᱮᱱᱟᱜᱼᱟ, ᱚᱸᱰᱮ ᱜᱮ ᱰᱟᱱᱥ ᱪᱟᱞᱟᱜ ᱠᱟᱱᱟ, ᱚᱸᱰᱮ ᱜᱮ ᱰᱟᱱᱥ ᱪᱟᱵᱟᱭᱮᱱᱟ ᱟᱨ ᱚᱸᱰᱮ ᱜᱮ ᱵᱷᱤᱰᱤᱭᱳ ᱦᱚᱸ ᱠᱷᱟᱛᱟᱢ ᱮᱱᱟ᱾ ᱛᱚ ᱚᱥᱳᱠ ᱴᱩᱰᱩ ᱠᱩᱪ ᱱᱚᱝᱠᱟ ᱜᱮ ᱱᱤᱛᱚᱜ ᱫᱚ ᱵᱟᱨᱭᱟ ᱯᱮᱭᱟ ᱜᱟᱱᱟ ᱠᱷᱚᱱᱤᱧ ᱧᱮᱞ ᱧᱟᱢᱮᱫ ᱛᱟᱭᱟ, ᱡᱮᱭᱥᱮ ᱠᱤ ᱞᱟᱞ ᱜᱷᱟᱜᱽᱨᱟ ᱨᱮᱯᱮ ᱧᱮᱞ ᱧᱟᱢ ᱠᱮᱫᱮᱭᱟ, ᱫᱚᱥᱟᱨ ᱡᱟᱦᱟᱸ ᱢᱮᱱᱟᱜ ᱛᱟᱭᱟ ᱚᱱᱟ ᱡᱟᱦᱟᱸ ᱱᱤᱛᱚᱜ ᱱᱮᱛᱟᱨ ᱞᱮᱴᱮᱥᱴ ᱡᱟᱦᱟᱸ ᱵᱷᱤᱰᱤᱭᱳ ᱩᱰᱩᱠ ᱠᱟᱱᱟ, ᱠᱚᱢᱮᱱᱴ ᱨᱮᱯᱮ ᱞᱟᱹᱭ ᱛᱟᱵᱚᱱᱟ, ᱚᱱᱟ ᱵᱷᱤᱰᱤᱭᱳ ᱨᱮᱦᱚᱸ ᱚᱱᱠᱟ ᱢᱤᱫᱴᱮᱡ ᱦᱳᱴᱮᱞ ᱠᱞᱟᱵᱽ ᱨᱮᱜᱮ ᱰᱟᱱᱥ ᱪᱟᱵᱟᱭᱮᱱᱟ᱾ ᱛᱚ ᱱᱚᱣᱟ ᱠᱟᱱ ᱜᱮᱭᱟ ᱚᱥᱳᱠ ᱴᱩᱰᱩᱣᱟᱜ ᱯᱚᱯᱩᱞᱟᱨᱤᱴᱤ ᱪᱤᱠᱟᱛᱮ ᱜᱮᱱ ᱠᱮᱫᱟ, ᱚᱱᱟ ᱨᱮᱱᱟᱜ ᱢᱮᱱ ᱠᱟᱨᱚᱱ᱾ ᱟᱜᱟᱨ ᱟᱯᱮ ᱦᱚᱸ ᱥᱟᱱᱛᱷᱟᱞᱤ ᱦᱤᱨᱳ, ᱥᱟᱱᱛᱷᱟᱞᱤ ᱥᱤᱝᱜᱟᱨ ᱟᱜᱟᱨ ᱵᱟᱱᱟᱜ ᱯᱮ ᱢᱮᱱᱫᱟ, ᱛᱟᱦᱚᱞᱮ ᱚᱱᱠᱟᱱᱟᱜ ᱴᱚᱯᱤᱠ ᱪᱩᱡᱽ ᱛᱟᱵᱚᱱ ᱯᱮ ᱡᱟᱦᱟᱸ ᱫᱚ ᱟᱵᱚᱨᱮᱱ ᱚᱰᱤᱭᱮᱱᱥ ᱠᱚ ᱠᱩᱥᱤᱭᱟᱜ ᱛᱟᱦᱮᱱᱟ᱾ ᱡᱟᱦᱟᱸ ᱡᱮᱞᱮᱠᱟᱱᱤᱡ ᱚᱰᱤᱭᱮᱱᱥ ᱵᱚᱱ ᱴᱟᱨᱜᱮᱴ ᱠᱚᱣᱟ, ᱚᱱᱠᱟᱱᱤᱡ ᱚᱰᱤᱭᱮᱱᱥ ᱠᱚ ᱠᱩᱥᱤᱭᱟᱜ ᱛᱟᱦᱮᱱᱟ, ᱛᱟᱵ ᱜᱮ ᱟᱯᱮ ᱴᱨᱮᱱᱰᱤᱝ ᱨᱮᱯᱮ ᱦᱮᱡ ᱫᱟᱲᱮᱭᱟᱜᱼᱟ, ᱭᱟ ᱛᱚ ᱟᱯᱮᱨᱮᱱ ᱯᱷᱮᱱᱥ ᱯᱷᱚᱞᱳᱭᱤᱝ ᱡᱟᱫᱟ ᱠᱚ ᱵᱟᱲᱦᱟᱣ ᱫᱟᱲᱮᱭᱟᱜᱼᱟ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ, ᱟᱨ ᱟᱯᱮᱭᱟᱜ ᱠᱤᱢᱛᱤ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱡᱚᱦᱟᱨ᱾